ᱥᱤᱫᱩ ᱠᱟᱹᱱᱦᱩ ᱤᱭᱩᱱᱤᱵᱷᱟᱨᱥᱤᱴᱤ ᱰᱩᱢᱠᱟᱹ, ᱥᱟᱱᱛᱟᱞ ᱯᱟᱨᱜᱟᱱᱟ᱾ ᱥᱤᱫᱩ ᱠᱟᱹᱱᱦᱩ ᱤᱭᱩᱱᱤᱵᱷᱟᱨᱥᱤᱴᱤ ᱰᱩᱢᱠᱟᱹ, ᱥᱟᱱᱛᱟᱞ ᱯᱟᱨᱜᱟᱱᱟ᱾ ᱩᱱᱠᱩ ᱫᱚ ᱥᱟᱹᱨᱤ ᱛᱮᱫᱚ ᱵᱟᱠᱚ ᱠᱚᱞᱮᱡᱮᱜᱼᱟ᱾ ᱚᱨᱤᱡᱤᱱᱟᱞ ᱱᱚᱞᱮᱡᱽ ᱛᱟᱠᱚ ᱵᱮᱥ, ᱢᱟᱱᱮ ᱱᱚᱞᱮᱡᱽ ᱟᱨᱡᱟᱣ ᱫᱚ ᱛᱟᱠᱚ ᱩᱱᱠᱩ ᱫᱚ ᱵᱟᱹᱱᱩᱜ ᱟᱹᱱᱤᱡ᱾ ᱩᱱᱠᱩ ᱢᱟ ᱠᱚᱞᱮᱡᱽ ᱨᱮᱠᱚ ᱥᱚᱨᱦᱟᱭᱚᱜ ᱟᱨ ᱱᱚᱞᱮᱡᱽ ᱪᱮᱫ ᱛᱟᱦᱮᱱᱟ? ᱟᱨᱮ ᱵᱟ, ᱩᱱᱠᱩ ᱠᱚ ᱡᱩᱠᱛᱤᱭᱮᱜᱼᱟ ᱠᱤ ᱡᱟᱦᱟᱸᱭ ᱠᱚ ᱚᱞᱪᱤᱠᱤ ᱠᱚ ᱚᱞᱚᱜ ᱠᱟᱱᱟ ᱩᱱᱠᱩ ᱫᱚ ᱟᱭᱳ ᱠᱚ ᱢᱮᱛᱟ ᱠᱚᱣᱟ ᱟᱨ ᱟᱞᱮ ᱫᱚ ᱜᱚᱜᱚ ᱞᱮ ᱢᱮᱛᱟ ᱠᱚᱣᱟ᱾ ᱚᱱᱠᱟ ᱠᱚ ᱡᱩᱠᱛᱤᱭᱮᱜᱼᱟ᱾ ᱟᱫᱚ ᱩᱱᱠᱩ ᱚᱱᱟ ᱵᱟᱠᱚ ᱴᱷᱤᱠᱟᱹ ᱫᱟᱲᱮᱭᱟᱜ ᱠᱟᱱᱟ, ᱟᱲᱟᱝ ᱨᱮᱱᱟᱝ ᱵᱷᱮᱫ ᱟᱨ ᱵᱷᱮᱜᱟᱨ᱾ ᱡᱩᱫᱤ ᱜᱚᱜᱚ ᱯᱮ ᱢᱮᱱᱮᱜᱼᱟ, ᱟᱯᱮ ᱚᱱᱟ ᱢᱮᱱ ᱯᱮ, ᱪᱮᱫ ᱞᱮᱠᱟ ᱢᱮᱱ ᱥᱟᱱᱟᱭᱮᱫ ᱯᱮ ᱢᱮᱱ ᱯᱮ᱾ ᱤᱠᱷᱟᱹᱱ ᱱᱚᱣᱟ ᱫᱚ ᱵᱷᱟᱹᱜᱤ ᱞᱮᱠᱟ ᱵᱟᱲᱟᱭ ᱯᱮ, ᱜᱚᱜᱚ ᱣᱟᱨᱰ ᱫᱚ ᱜᱤᱫᱽᱨᱟᱹ ᱣᱟᱨᱰ ᱠᱟᱱᱟ᱾ ᱟᱯᱮ ᱫᱟᱠᱟ ᱡᱩᱫᱤ ᱠᱟᱠᱟᱜ ᱯᱮ ᱢᱮᱱᱟ, ᱩᱱ ᱡᱚᱦᱚᱜ ᱵᱤᱱ ᱡᱩᱠᱛᱤᱭᱟ ᱡᱮ ᱟᱞᱮ ᱫᱚ ᱠᱟᱠᱟᱜ ᱞᱮ ᱢᱮᱱᱮᱜᱼᱟ, ᱟᱠᱚ ᱫᱚ ᱫᱟᱠᱟ ᱠᱚ ᱢᱮᱱᱮᱜᱼᱟ᱾ ᱤᱡ ᱫᱚ ᱡᱮᱡᱮᱫ ᱯᱮ ᱢᱮᱱᱟ ᱟᱯᱮ ᱫᱚ᱾ ᱟᱫᱚ ᱯᱮ ᱱᱚᱝᱠᱟ ᱯᱮ ᱢᱮᱱᱟ ᱡᱮ ᱟᱯᱮ ᱫᱚ ᱤᱡ ᱯᱮ ᱢᱮᱱᱮᱜᱼᱟ, ᱟᱞᱮ ᱫᱚ ᱡᱮᱡᱮᱫ ᱞᱮ ᱢᱮᱱᱮᱜᱼᱟ᱾ ᱜᱤᱫᱽᱨᱟᱹ ᱟᱲᱟᱝ ᱟᱯᱮ ᱯᱮ ᱦᱮᱣᱟᱭᱮᱜᱼᱟ ᱵᱚᱞᱮ ᱵᱚᱞᱮ ᱨᱚᱲ ᱛᱮᱜᱮ᱾ ᱚᱱᱟ ᱫᱚ ᱵᱚᱞᱮ, ᱱᱚᱣᱟ ᱫᱚ ᱵᱚᱞᱮ, ᱵᱚᱞᱮ, ᱵᱚᱞᱮ᱾ ᱟᱨᱮ ᱵᱟ, ᱱᱤᱱᱟᱹᱜ ᱵᱟᱲᱟᱭ ᱛᱟᱵᱚᱱ ᱯᱮ, ᱫᱮᱥ ᱡᱟᱹᱱᱤ ᱵᱮᱥ, ᱱᱟᱥᱮ ᱱᱟᱥᱮ ᱫᱚ ᱟᱲᱟᱝ ᱫᱚ ᱵᱷᱮᱜᱟᱨᱚᱜ ᱜᱮᱭᱟ᱾ ᱤᱠᱷᱟᱹᱱ ᱟᱭᱳ ᱢᱟᱛᱚ ᱚᱨᱤᱡᱤᱱᱟᱞ ᱣᱟᱨᱰ ᱠᱟᱱᱟ, ᱥᱟᱦᱤᱛᱭᱤᱠ ᱣᱟᱨᱰ ᱠᱟᱱᱟ᱾ ᱡᱮᱢᱛᱤ ᱡᱟᱦᱟᱸ ᱞᱮᱠᱟ ᱡᱟᱦᱮᱨ ᱮᱨᱟ ᱢᱟᱨᱟᱝ ᱵᱩᱨᱩ, ᱡᱟᱦᱮᱨ ᱟᱭᱳ ᱢᱟᱨᱟᱝ ᱵᱩᱨᱩ, ᱡᱟᱦᱮᱨ ᱜᱚᱜᱚ, ᱜᱚᱜᱚ, ᱟᱭᱳ ᱜᱚ, ᱜᱚᱭᱚ, ᱱᱚᱣᱟ ᱠᱚᱢᱟ ᱜᱩᱨᱩ ᱜᱚᱢᱠᱮ ᱞᱟᱹᱭ ᱟᱠᱟᱫᱼᱟᱭ᱾ ᱜᱚ ᱫᱚ ᱢᱮᱥᱟᱜᱼᱟ᱾ ᱛᱚ ᱜᱚ ᱚᱠᱚᱭ ᱴᱷᱮᱱ ᱜᱚ ᱢᱮᱥᱟᱜᱼᱟ? ᱪᱮᱫ ᱞᱟᱹᱜᱤᱫ ᱜᱚ ᱢᱮᱥᱟᱜᱼᱟ? ᱚᱱᱟ ᱟᱲᱟᱝ ᱫᱚ ᱪᱮᱫ ᱠᱟᱱᱟ? ᱜᱚ ᱫᱚ ᱪᱮᱫ ᱟᱲᱟᱝ ᱠᱟᱱᱟ? ᱟᱭᱳ ᱪᱮᱫ ᱟᱲᱟᱝ ᱠᱟᱱᱟ? ᱜᱚ ᱪᱮᱫ ᱟᱲᱟᱝ ᱠᱟᱱᱟ? ᱟᱭᱳ ᱜᱚ ᱚᱠᱟ ᱞᱮᱠᱟᱱ ᱟᱲᱟᱝ ᱠᱟᱱᱟ? ᱵᱷᱮᱫᱮᱨ ᱵᱤᱫᱽᱞᱤ ᱯᱮ, ᱟᱯᱮ ᱤᱭᱩᱱᱤᱵᱷᱟᱨᱥᱤᱴᱤ ᱨᱮᱯᱮ ᱚᱞᱚᱜ ᱠᱟᱱ ᱫᱚ, ᱟᱯᱮ ᱨᱮᱱ ᱯᱨᱤᱱᱥᱤᱯᱟᱞ ᱠᱚ, ᱞᱮᱠᱪᱟᱨᱟᱨ ᱠᱚ ᱢᱮᱱᱟᱜ ᱟᱠᱟᱫ ᱠᱚᱣᱟ ᱥᱟᱱᱛᱟᱲ, ᱡᱟᱦᱟᱸᱭ ᱠᱚ ᱚᱞᱪᱤᱠᱤ ᱠᱚ ᱵᱤᱨᱳᱫᱮᱜᱼᱟ, ᱱᱚᱣᱟ ᱱᱚᱞᱮᱡᱽ ᱫᱚ ᱩᱱᱠᱩ ᱫᱚ ᱢᱮᱱᱟᱜ ᱛᱮ᱾ ᱟᱯᱮ ᱢᱟ ᱢᱩᱨᱠᱷᱚ ᱢᱩᱨᱠᱷᱚ ᱠᱚ ᱯᱨᱤᱱᱥᱤᱯᱟᱞ ᱞᱮᱠᱪᱟᱨᱟᱨ ᱠᱚ ᱴᱷᱮᱱ ᱯᱮ ᱚᱞᱚᱜ ᱠᱟᱱ ᱫᱚ, ᱡᱟᱦᱟᱸᱭ ᱠᱚᱣᱟᱜ ᱱᱚᱣᱟ ᱥᱟᱱᱛᱟᱲᱤ ᱪᱮᱛᱟᱱ ᱨᱮ ᱱᱚᱞᱮᱡᱽ ᱜᱮ ᱵᱟᱹᱱᱩᱜ ᱟᱹᱱᱤᱡ᱾ ᱟᱯᱮ ᱫᱚ ᱦᱟᱨᱟ ᱡᱩᱣᱟᱹᱱ ᱠᱩᱲᱤ ᱜᱤᱫᱽᱨᱟᱹ, ᱠᱚᱲᱟ ᱜᱤᱫᱽᱨᱟᱹ ᱠᱟᱱᱟ ᱯᱮ᱾ ᱟᱯᱮᱭᱟᱜ ᱦᱚᱸ ᱦᱟᱛᱟᱝ ᱫᱚ ᱯᱟᱠᱚᱲ ᱟᱠᱟᱱᱟ᱾ ᱟᱯᱮ ᱦᱚᱸᱯᱮ ᱨᱤᱥᱟᱨᱪ ᱫᱟᱲᱮᱭᱟᱜᱼᱟ, ᱟᱯᱮ ᱦᱚᱸᱯᱮ ᱛᱩᱱᱠᱷᱤ ᱛᱚᱞᱟᱥ ᱫᱟᱲᱮᱭᱟᱜᱼᱟ ᱵᱷᱮᱫ ᱟᱨ ᱵᱷᱮᱜᱟᱨ ᱫᱚ ᱪᱮᱫ ᱠᱟᱱᱟ ᱢᱮᱱᱛᱮ᱾ ᱤᱠᱷᱟᱹᱱ ᱚᱱᱟ ᱢᱟ ᱟᱯᱮ ᱵᱟᱯᱮ ᱨᱤᱠᱟᱹᱭᱮᱜᱼᱟ᱾ ᱚᱠᱚᱭ ᱚᱠᱟᱨᱮ ᱴᱤᱱᱤᱢ ᱢᱮᱱᱛᱮ ᱛᱩᱞ ᱜᱚᱫ ᱠᱟᱜ ᱯᱮᱭᱟᱭ ᱴᱤᱢᱵᱟᱹ ᱴᱤᱢᱵᱟᱹ, ᱚᱱᱟ ᱛᱮᱯᱮ ᱪᱟᱞᱟᱜ ᱠᱟᱱᱟ᱾ ᱠᱟᱹᱫᱩᱨ ᱠᱷᱟᱞ ᱩᱛᱟᱹᱨᱚᱜ ᱯᱮ ᱰᱮᱠᱮ ᱰᱷᱩᱞᱟᱫ ᱠᱚ, ᱪᱮᱫ ᱯᱷᱚᱨᱚᱠ ᱦᱚᱸ ᱵᱟᱯᱮ ᱪᱮᱠᱟ ᱫᱟᱲᱮᱭᱟᱜᱼᱟ᱾ ᱪᱮᱫ ᱦᱚᱸ ᱵᱟᱯᱮ ᱪᱮᱠᱟ ᱫᱟᱲᱮᱭᱟᱜᱼᱟ᱾ ᱚᱞᱪᱤᱠᱤ ᱱᱤᱛᱚᱜ ᱣᱟᱨᱞᱰ ᱵᱮᱥᱤᱥ ᱠᱷᱚᱱᱟᱜ ᱱᱚᱢᱵᱚᱨ 1 ᱨᱮ ᱢᱮᱱᱟᱜᱼᱟ᱾ ᱱᱤᱛ ᱠᱷᱚᱱ ᱫᱚ ᱵᱟᱝᱟ, 1955 ᱠᱷᱚᱱᱟᱜ᱾ 1955 ᱠᱷᱚᱱᱟᱜ ᱡᱟᱦᱟᱸ ᱡᱚᱦᱚᱜ ᱚᱞ ᱣᱟᱨᱞᱰ ᱨᱮᱱᱟᱜ ᱥᱠᱨᱤᱯᱴ, ᱚᱞ ᱣᱟᱨᱞᱰ ᱨᱮᱱᱟᱜ ᱥᱠᱨᱤᱯᱴ ᱥᱚᱢᱢᱮᱞᱚᱱ ᱦᱩᱭ ᱞᱮᱱ ᱛᱟᱦᱮᱸᱫ ᱪᱤᱠᱟᱜᱳ ᱨᱮ, ᱱᱚᱢᱵᱚᱨ 1 ᱯᱚᱡᱤᱥᱚᱱ ᱮ ᱦᱟᱢᱮᱴ ᱞᱮᱫ ᱛᱟᱦᱮᱸᱫ ᱚᱞᱪᱤᱠᱤ᱾ 100% ᱥᱟᱭᱮᱱᱴᱤᱯᱷᱤᱠ ᱠᱟᱱᱟ᱾ ᱮᱴᱟᱜᱟᱜ ᱫᱚ ᱟᱹᱛᱷᱟᱹᱲᱤ ᱜᱟᱨᱜᱤᱲᱤᱭᱟᱜ ᱠᱟᱱᱟ, ᱡᱟᱦᱟᱸ ᱛᱤᱱᱟᱹᱜ ᱜᱮ ᱣᱟᱨᱞᱰ ᱨᱮ ᱢᱮᱱᱟᱜ᱾ ᱪᱮᱫ ᱠᱷᱟᱹᱛᱤᱨ? ᱱᱚᱣᱟ ᱠᱚᱫᱚ ᱠᱚ ᱞᱟᱹᱭ ᱟᱯᱮ ᱠᱟᱱᱟ ᱟᱯᱮ ᱨᱮᱱ ᱯᱨᱤᱱᱥᱤᱯᱟᱞ ᱞᱮᱠᱪᱟᱨᱟᱨ ᱠᱚᱫᱚ? ᱵᱟᱠᱚ ᱞᱟᱹᱭ ᱟᱯᱮᱭᱟ᱾ ᱪᱮᱠᱟᱛᱮ? ᱱᱚᱣᱟ ᱫᱚ, ᱱᱚᱣᱟ ᱞᱟᱹᱭ ᱟᱯᱮ ᱠᱷᱟᱱ ᱜᱮ ᱟᱠᱚᱣᱟᱜ ᱤᱡᱽᱡᱚᱛ ᱢᱚᱦᱚᱛ ᱡᱚᱛᱚ ᱪᱟᱵᱟ ᱩᱛᱟᱹᱨᱚᱜᱼᱟ, ᱟᱠᱚᱣᱟᱜ ᱞᱟᱡ ᱛᱟᱠᱚ ᱵᱚᱜᱚᱡ ᱩᱛᱟᱹᱨᱚᱜᱼᱟ᱾ ᱛᱤᱱᱟᱹᱜ ᱠᱟᱱᱟ ᱚᱞᱪᱤᱠᱤ ᱪᱮᱫᱚᱜ? 1 ᱜᱷᱚᱱᱴᱟ ᱨᱮ ᱡᱚᱛᱚᱢ ᱪᱮᱫ ᱪᱟᱵᱟᱭᱟ, ᱢᱮᱱᱠᱷᱟᱱ ᱵᱟᱠᱚ ᱪᱮᱪᱮᱫ ᱠᱟᱱᱟ᱾ ᱢᱮᱱᱟ ᱠᱚ ᱪᱟᱹᱠᱨᱤ ᱠᱷᱟᱛᱨᱟ ᱨᱮ ᱢᱮᱱᱟᱜᱼᱟ ᱚᱞᱪᱤᱠᱤᱢ ᱪᱮᱫ ᱞᱮᱠᱷᱟᱱ, ᱫᱷᱚᱨᱚᱢ ᱠᱷᱟᱛᱨᱟ ᱨᱮ ᱢᱮᱱᱟᱜᱼᱟ᱾ ᱪᱮᱫ ᱟᱹᱞᱩ ᱫᱷᱚᱨᱚᱢ ᱛᱟᱯᱮᱭᱟ? ᱚᱞᱛᱮ ᱠᱷᱟᱛᱨᱟ ᱪᱟᱞᱟᱜ ᱠᱟᱱᱟ, ᱚᱞᱛᱮ ᱱᱚᱞᱮᱡᱽ ᱵᱟᱲᱦᱟᱜᱼᱟ᱾ ᱟᱹᱰᱤᱜᱟᱱ ᱞᱮᱝᱜᱩᱭᱮᱡᱽ ᱪᱮᱫ ᱢᱮ, ᱟᱹᱰᱤᱜᱟᱱ ᱥᱠᱨᱤᱯᱴ ᱪᱮᱫ ᱢᱮ, ᱟᱹᱰᱤᱜᱟᱱ ᱚᱞ ᱪᱮᱫ ᱢᱮ᱾ ᱢᱤᱫ ᱦᱚᱲ ᱡᱟᱦᱟᱸ ᱛᱤᱱᱟᱹᱜ ᱮ ᱪᱮᱫᱟ, ᱡᱟᱦᱟᱸ ᱛᱤᱱᱟᱹᱜ ᱮ ᱥᱮᱬᱟᱭᱟ, ᱩᱱᱟᱹᱜ ᱜᱮ ᱟᱹᱠᱤᱞᱟᱱ ᱢᱮᱱᱛᱮ ᱠᱚ ᱞᱮᱠᱷᱟᱭᱟ᱾ ᱟᱯᱮ ᱢᱟ ᱡᱟᱦᱟᱸᱛᱮ ᱟᱹᱠᱤᱞ ᱟᱨᱡᱟᱣᱜᱼᱟ, ᱚᱱᱟ ᱯᱮ ᱵᱤᱨᱳᱫᱷᱮᱜᱼᱟ᱾ ᱟᱯᱮ ᱞᱮᱠᱟᱱ ᱚᱞ ᱠᱷᱚᱵᱟ ᱚᱱᱟ ᱫᱷᱟᱹᱨᱛᱤ ᱨᱮ ᱢᱮᱱᱟᱜ ᱠᱚᱣᱟ? ᱟᱯᱮ ᱫᱚ ᱚᱞ ᱠᱷᱚᱵᱟ ᱠᱚ ᱢᱮᱛᱟ ᱯᱮᱭᱟ, ᱚᱞᱚᱜ ᱦᱚᱲ ᱫᱚ ᱵᱟᱠᱚ ᱢᱮᱛᱟ ᱯᱮᱭᱟ᱾ ᱪᱮᱞᱮᱧᱡᱽ ᱦᱤᱡᱩᱜ ᱯᱮ ᱫᱮᱞᱟ᱾ ᱱᱚᱣᱟ ᱠᱟᱞᱠᱟᱞᱟᱣ ᱟᱨ ᱨᱚᱲ ᱟᱨ ᱡᱩᱠᱛᱤ ᱛᱚᱨᱠᱚ ᱨᱮᱞᱤ ᱯᱷᱮᱞᱤ ᱠᱚᱛᱮ ᱫᱚ ᱪᱮᱫ ᱯᱩᱭᱥᱟᱹ ᱦᱚᱸ ᱵᱟᱭ ᱧᱟᱢᱚᱜᱼᱟ᱾ ᱟᱯᱮ 1 ᱞᱟᱠᱷ ᱴᱟᱠᱟ ᱧᱟᱢ ᱯᱮ, ᱤᱫᱤ ᱯᱮ, ᱦᱤᱡᱩᱜ ᱯᱮ, ᱚᱞᱪᱤᱠᱤ ᱨᱮᱱᱟᱝ ᱱᱮᱜᱮᱴᱤᱵᱷ ᱪᱟᱨᱪᱟᱭ ᱯᱮ, ᱡᱩᱠᱛᱤ ᱫᱚᱨᱥᱟᱣ ᱯᱮ᱾ ᱡᱩᱫᱤ ᱟᱯᱮᱭᱟᱜ ᱡᱩᱠᱛᱤ ᱨᱮ ᱵᱷᱮᱫ ᱢᱮᱱᱟᱜᱼᱟ, ᱦᱟᱢᱟᱞ ᱢᱮᱱᱟᱜᱼᱟ, ᱮᱱᱠᱷᱟᱱ ᱡᱟᱡᱮᱥ ᱠᱚ ᱵᱟᱠᱚ ᱠᱷᱚᱱᱰᱚᱱ ᱫᱟᱲᱮᱭᱟᱜᱼᱟ, ᱠᱷᱟᱱ ᱜᱮ ᱟᱯᱮ 1 ᱞᱟᱠᱷ ᱴᱟᱠᱟ ᱡᱤᱛᱠᱟᱹᱨ ᱠᱟᱛᱮ ᱯᱮ ᱪᱟᱞᱟᱜᱼᱟ ᱟᱨ ᱴᱤ ᱮ ᱰᱤ ᱮ ᱫᱚ ᱴᱷᱮᱢᱟ ᱠᱟᱛᱮ ᱯᱮ ᱪᱟᱞᱟᱜᱼᱟ᱾ ᱪᱚᱞᱚ, ᱦᱤᱡᱩᱜ ᱯᱮ, 5 ᱫᱤᱱ ᱟᱱᱫᱟᱨ ᱟᱱᱫᱟᱨ ᱛᱮ ᱟᱯᱮ ᱟᱯᱞᱤᱠᱮᱥᱚᱱ ᱯᱮ ᱮᱢᱟ, ᱵᱟᱝᱠᱷᱟᱱ ᱯᱮ ᱯᱷᱳᱱᱟ, ᱟᱨᱫᱟᱥ ᱯᱮ ᱮᱢᱟ ᱨᱟᱭᱨᱚᱝᱯᱩᱨ ᱦᱮᱰ ᱚᱯᱷᱤᱥ ᱟᱥᱮᱠᱟ ᱨᱮ᱾ ᱡᱚᱦᱟᱨ ᱜᱮ ᱢᱟ᱾ ᱟᱨ ᱡᱩᱫᱤ ᱱᱚᱣᱟ ᱠᱚ ᱫᱟᱲᱮ ᱛᱟᱯᱮ ᱵᱟᱹᱱᱩᱜ ᱟᱹᱱᱤᱡ, ᱮᱱᱠᱷᱟᱱ ᱫᱚ ᱜᱮᱸᱫᱽᱨᱟᱜ ᱛᱮ ᱢᱚᱪᱟ ᱛᱚᱞ ᱠᱟᱛᱮ ᱪᱩᱯᱪᱟᱯ ᱛᱷᱤᱨ ᱠᱚᱜ ᱯᱮ ᱠᱚᱪᱟ ᱨᱮ᱾ ᱟᱨ ᱵᱟᱝᱠᱷᱟᱱ ᱫᱚ ᱟᱹᱛᱷᱟᱹᱲᱤ ᱠᱟᱞᱠᱟᱞᱟ ᱵᱚᱫᱚᱞ ᱫᱚ 1 ᱞᱟᱠᱷ ᱴᱟᱠᱟ ᱟᱨᱡᱟᱣ ᱯᱮ ᱟᱨ ᱱᱚᱣᱟ ᱡᱩᱠᱛᱤ ᱫᱚᱨᱥᱟᱣ ᱛᱟᱯᱮ ᱯᱮ, ᱥᱚᱫᱚᱨ ᱦᱚᱴᱚ ᱠᱟᱛᱮ ᱯᱮ ᱪᱟᱞᱟᱜᱼᱟ᱾ ᱡᱚᱦᱟᱨ ᱜᱮ᱾